ᱢᱟᱹᱡᱷᱤ ᱠᱚ, ᱜᱚᱰᱮᱛ ᱠᱚ, ᱱᱟᱭᱠᱮ ᱠᱚ, ᱩᱱᱠᱩ ᱠᱚᱢᱟ ᱵᱚᱱ ᱵᱟᱪᱷᱟᱣ ᱠᱮᱫ ᱠᱚᱣᱟ᱾ ᱟᱫᱚ ᱱᱚᱜᱼᱚᱭ ᱱᱟᱦᱟᱜ ᱵᱤᱦᱟ ᱵᱟᱯᱞᱟ ᱠᱚ ᱵᱟᱠᱷᱨᱟ, ᱭᱟ, ᱴᱟᱢᱟᱠ ᱛᱩᱢᱫᱟᱜ ᱢᱟ ᱚᱪᱚᱲ ᱧᱚᱜ ᱟᱠᱟᱱ ᱛᱟᱵᱚᱱ ᱫᱚ᱾ ᱛᱩᱢᱫᱟᱜ ᱴᱟᱢᱟᱠ ᱛᱟᱵᱚᱱ ᱫᱚ ᱥᱟᱶᱛᱟ ᱨᱮᱱᱟᱜ ᱠᱟᱱᱟ᱾ ᱟᱵᱚᱣᱟᱜ ᱢᱤᱫᱴᱟᱝ ᱩᱯᱨᱩᱢ ᱠᱟᱱᱟ᱾ ᱦᱮᱸ᱾ ᱟᱨ ᱱᱚᱣᱟ ᱛᱩᱢᱫᱟᱜ ᱴᱟᱢᱟᱠ ᱠᱚᱫᱚ ᱟᱵᱚ ᱵᱟᱧᱪᱟᱣ ᱫᱚᱦᱚ ᱜᱮ ᱦᱩᱭ ᱟᱵᱚᱱᱟ᱾ ᱱᱤᱦᱟᱹᱛᱤ᱾ ᱟᱵᱚ ᱵᱟᱦᱟ ᱵᱚᱸᱜᱟ ᱨᱮ ᱛᱩᱢᱫᱟᱜ ᱴᱟᱢᱟᱠ ᱨᱩ ᱞᱮᱠᱷᱟᱱ ᱵᱚᱸᱜᱟ ᱵᱩᱨᱩ ᱠᱚᱠᱚ ᱟᱬᱜᱚ ᱦᱤᱡᱩᱜ ᱠᱟᱱᱟ᱾ ᱟᱨ ᱵᱚᱸᱜᱟ ᱵᱩᱨᱩ ᱠᱚ ᱟᱵᱚ ᱥᱩᱨ ᱨᱮ ᱢᱮᱱᱟᱜ ᱠᱚ ᱞᱮᱠᱟ ᱵᱚᱱ ᱟᱹᱭᱠᱟᱹᱣᱮᱫ ᱠᱚᱣᱟ᱾ ᱚᱱᱟ ᱦᱚᱸ ᱴᱷᱤᱠ ᱜᱮ᱾ ᱛᱚᱵᱮ ᱛᱩᱢᱫᱟᱜ ᱴᱟᱢᱟᱠ ᱨᱮᱱᱟᱜ ᱥᱟᱰᱮ ᱛᱤᱱᱟᱹᱜ ᱥᱟᱺᱜᱤᱧ ᱥᱮᱴᱮᱨᱚᱜᱼᱟ, ᱩᱱᱟᱹᱜ ᱥᱟᱺᱜᱤᱧ ᱫᱷᱟᱹᱵᱤᱡ ᱵᱚᱸᱜᱟ ᱵᱩᱨᱩ ᱨᱮᱱᱟᱜ ᱫᱟᱲᱮ ᱢᱟᱱᱮ ᱢᱮᱱᱟᱜᱼᱟ ᱢᱮᱱᱛᱮ ᱛᱟᱦᱮᱱᱟ᱾ ᱟᱨ ᱩᱱᱟᱹᱜ ᱥᱟᱺᱜᱤᱧ ᱠᱷᱚᱱᱟᱜ ᱜᱮ ᱡᱟᱦᱟᱸ ᱛᱤᱱᱟᱹᱜ ᱥᱟᱺᱜᱤᱧ ᱨᱮ ᱛᱟᱦᱮᱱᱟ ᱦᱚᱲ, ᱩᱱᱤ ᱫᱚᱨᱠᱟᱨ ᱯᱟᱲᱟᱜᱼᱟ ᱨᱩᱢ ᱠᱟᱛᱮᱫ ᱮ ᱦᱤᱡᱩᱜᱼᱟ᱾ ᱟᱨ ᱱᱚᱝᱠᱟᱱᱟᱜ ᱫᱟᱲᱮ ᱡᱤᱱᱤᱥ ᱛᱟᱦᱮᱱ ᱛᱩᱞᱩᱡ ᱟᱵᱚ ᱡᱩᱫᱤ ᱱᱚᱣᱟ ᱛᱩᱢᱫᱟᱜ ᱴᱟᱢᱟᱠ ᱠᱚᱵᱚᱱ ᱰᱷᱤᱞᱟᱹᱣ ᱜᱤᱰᱤᱭᱟ, ᱱᱚᱝᱠᱟ ᱛᱮᱫᱚ ᱟᱵᱚᱣᱟᱜ ᱥᱚᱢᱟᱡᱽ ᱥᱟᱶᱛᱟ ᱪᱮᱫ ᱞᱮᱠᱟᱛᱮ ᱵᱟᱧᱪᱟᱣ ᱠᱟᱛᱮ ᱛᱟᱦᱮᱱᱟ? ᱟᱨ ᱱᱚᱣᱟ ᱦᱚᱸ ᱢᱤᱫᱴᱟᱝ ᱟᱵᱚᱣᱟᱜ ᱩᱯᱨᱩᱢ ᱠᱟᱱ ᱛᱟᱵᱚᱱᱟ᱾ ᱚᱱᱟ ᱦᱤᱥᱟᱹᱵ ᱛᱮ ᱛᱩᱢᱫᱟᱜ ᱴᱟᱢᱟᱠ ᱫᱚ ᱟᱵᱚ ᱵᱚᱱ ᱥᱟᱡᱟᱣᱟ᱾ ᱟᱪᱪᱷᱟ᱾ ᱥᱮ ᱪᱮᱫ ᱯᱮ ᱢᱮᱱᱮᱫ ᱛᱟᱵᱚᱱᱟ? ᱦᱳᱭ, ᱚᱱᱟ ᱜᱮ ᱟᱞᱮ ᱦᱚᱸᱞᱮ ᱢᱮᱱᱮᱫᱼᱟ᱾ ᱥᱟᱡᱟᱣ ᱟᱵᱚᱱ᱾ ᱱᱚᱜᱼᱚᱭ ᱵᱟᱦᱟ ᱥᱮᱴᱮᱨᱚᱜ ᱠᱟᱱ ᱛᱟᱵᱚᱱᱟ, ᱵᱟᱦᱟ ᱵᱚᱸᱜᱟ᱾ ᱦᱳᱭ, ᱵᱟᱦᱟ ᱵᱚᱸᱜᱟ ᱥᱮᱴᱮᱨᱚᱜ᱾ ᱵᱟᱦᱟ ᱵᱚᱸᱜᱟ ᱛᱮ ᱱᱟᱣᱟ ᱛᱩᱢᱫᱟᱜ ᱴᱟᱢᱟᱠ ᱥᱟᱡᱟᱣ ᱟᱵᱚᱱ ᱟᱨ ᱱᱮᱥ ᱵᱟᱦᱟ ᱵᱚᱱ ᱮᱱᱮᱡ ᱟᱵᱚᱱ᱾ ᱮᱱᱮᱡ ᱟᱵᱚᱱ᱾ ᱛᱚ ᱚᱱᱟ ᱫᱚ ᱚᱵᱚᱥᱥᱳᱭ ᱱᱤᱦᱟᱹᱛᱤ ᱞᱟᱹᱠᱛᱤ ᱨᱮᱭᱟᱜ ᱠᱟᱱ ᱜᱮ ᱛᱟᱵᱚᱱᱟ᱾ ᱪᱮᱫᱟᱜ ᱱᱤᱛᱚᱜ ᱵᱟᱦᱟ ᱵᱚᱸᱜᱟ ᱠᱚ ᱥᱮᱴᱮᱨᱚᱜ ᱠᱟᱱᱟ ᱟᱨ ᱱᱚᱝᱠᱟ ᱵᱤᱦᱟ ᱵᱟᱯᱞᱟ ᱠᱚ ᱦᱤᱡᱩᱜ ᱠᱟᱱᱟ, ᱵᱷᱟᱸᱰᱟᱱ ᱠᱩᱰᱟᱹᱱ ᱠᱚ ᱢᱮᱱᱟᱜ ᱛᱟᱵᱚᱱᱟ, ᱚᱠᱟᱨᱮ ᱴᱟᱢᱟᱠ ᱛᱩᱢᱫᱟᱜ ᱵᱚᱱ ᱧᱟᱢ ᱛᱮ ᱪᱮᱫ ᱞᱮᱠᱟᱛᱮ ᱞᱟᱠᱪᱟᱨ ᱥᱮᱨᱮᱧ ᱫᱚᱵᱚᱱ ᱮᱱᱮᱡ ᱥᱮᱨᱮᱧ ᱦᱚᱪᱚ ᱠᱚᱣᱟ? ᱟᱫᱚ ᱚᱱᱟ ᱫᱚ ᱱᱤᱦᱟᱹᱛᱤ ᱞᱟᱹᱠᱛᱤ ᱠᱟᱱ ᱜᱮ ᱛᱟᱵᱚᱱᱟ᱾ ᱛᱚᱵᱮ ᱛᱩᱢᱫᱟᱜ ᱴᱟᱢᱟᱠ ᱡᱩᱛ ᱫᱟᱭᱤᱛᱛᱚ ᱫᱚ ᱥᱚᱢᱟᱭ ᱵᱚᱱ ᱮᱢᱟᱭᱟ ᱟᱨ ᱵᱟᱨ ᱯᱮ ᱦᱚᱲ ᱠᱚᱲᱟ ᱠᱚ ᱜᱚᱲᱚᱣᱟᱭᱟ᱾ ᱦᱚᱸ, ᱩᱱᱤ ᱥᱚᱢᱟᱭ ᱜᱮᱵᱚᱱ ᱮᱢᱟᱭᱟ᱾ ᱢᱩᱪᱤ ᱚᱲᱟᱜ ᱢᱟ ᱤᱧ ᱧᱮᱞ ᱟᱠᱟᱫ ᱜᱮᱭᱟ ᱧᱮᱞ ᱢᱟ, ᱟᱫᱚ ᱜᱚᱲᱚ ᱮᱠᱞᱟ ᱛᱮᱢᱟ ᱵᱟᱹᱧ ᱫᱟᱲᱮᱭᱟᱜ ᱠᱟᱱᱟ᱾ ᱟᱨ ᱢᱤᱫ ᱵᱟᱨ ᱦᱚᱲ ᱜᱟᱱ ᱥᱟᱶᱛᱮ ᱜᱚᱲᱚᱣᱟᱹᱧ ᱯᱮ᱾ ᱚ, ᱛᱚᱵᱮ ᱟᱹᱞᱤᱧ ᱞᱤᱧ ᱜᱚᱲᱚᱣᱟᱭᱟ᱾ ᱥᱮ ᱦᱩᱸᱫᱩ, ᱪᱮᱫ ᱮᱢ ᱞᱟᱹᱭᱮᱜᱼᱟ? ᱦᱚᱸ᱾ ᱴᱷᱤᱠ ᱜᱮᱭᱟ ᱛᱚ, ᱱᱚᱣᱟ ᱠᱟᱛᱷᱟ ᱴᱷᱤᱠ ᱮᱱ ᱛᱟᱵᱚᱱᱟ? ᱦᱚᱸ, ᱴᱷᱤᱠ ᱜᱮᱭᱟ᱾ ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱪᱤᱱᱦᱟᱹ, ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱟᱢ ᱢᱟ ᱢᱮᱱ ᱠᱮᱫ ᱟᱹᱰᱤ ᱜᱟᱱ ᱠᱚ ᱛᱤᱸᱜᱩ ᱟᱠᱟᱱᱟ᱾ ᱛᱤᱸᱜᱩ ᱟᱠᱟᱱᱟ, ᱚᱠᱚᱭ ᱛᱮ ᱚᱠᱚᱭ ᱵᱚᱱ ᱮᱢᱟᱭᱟ, ᱟᱫᱚ ᱚᱱᱟᱜᱮ ᱟᱵᱚ ᱵᱚᱱ ᱨᱚᱯᱚᱲ ᱠᱚᱜᱼᱟ ᱦᱩᱱᱟᱹᱝ᱾ ᱥᱚᱨᱯᱚᱸᱪ ᱫᱚ ᱟᱡ ᱞᱟᱹᱜᱤᱫ ᱛᱮᱫᱚ ᱵᱟᱝᱟ, ᱡᱟᱦᱟᱸᱭ ᱟᱵᱚᱣᱟᱜ ᱠᱟᱛᱷᱟᱭ ᱵᱩᱡᱷᱟᱹᱣ ᱫᱟᱲᱮᱭᱟᱜᱼᱟ, ᱟᱵᱚᱣᱟᱜ ᱥᱩᱠ ᱫᱩᱠ ᱨᱮᱱᱟᱜ ᱠᱟᱛᱷᱟ ᱟᱡ ᱮ ᱵᱩᱡᱷᱟᱹᱣ ᱢᱟ, ᱚᱱᱠᱟᱱ ᱥᱚᱨᱯᱚᱧᱪ ᱵᱟᱪᱷᱟᱣ ᱫᱚᱨᱠᱟᱨᱚᱜ ᱠᱟᱱᱟ᱾ ᱟᱨ ᱟᱵᱚᱭᱤᱡ ᱦᱚᱲ ᱵᱚᱱ ᱵᱟᱪᱷᱟᱣᱮᱭᱟ, ᱵᱩᱡᱷᱟᱹᱞᱮ? ᱟᱪᱪᱷᱟ᱾ ᱱᱚᱣᱟ ᱥᱚᱨᱯᱚᱧᱪ ᱵᱷᱳᱴ ᱠᱷᱟᱹᱛᱤᱨ ᱟᱵᱚ ᱟᱵᱚ ᱟᱞᱚᱵᱚᱱ ᱵᱤᱵᱟᱹᱫᱚᱜ ᱢᱟ᱾ ᱟᱪᱪᱷᱟ, ᱴᱷᱤᱠ ᱜᱮᱭᱟ᱾ ᱚᱠᱚᱭ ᱵᱚᱱ ᱮᱢᱟᱭᱟ? ᱟᱢ ᱞᱟᱹᱭ ᱢᱮ, ᱚᱠᱚᱭ ᱵᱚᱱ ᱮᱢᱟᱭᱟ? ᱭᱟ, ᱚᱠᱚᱭ ᱡᱚᱢ ᱧᱩᱢ ᱮᱢᱟᱭ, ᱩᱱᱤ ᱮᱢᱟᱭᱟ ᱵᱚᱱ᱾ ᱭᱟ, ᱡᱚᱢ ᱧᱩ ᱛᱮᱥᱮ ᱥᱚᱨᱯᱚᱧᱪ ᱮᱢ ᱵᱟᱪᱷᱟᱣᱮᱭᱟ? ᱟᱫᱚ? ᱴᱷᱤᱠ ᱜᱮᱭᱟ, ᱛᱚᱵᱮ ᱱᱚᱣᱟ ᱠᱟᱛᱷᱟ ᱟᱵᱚ ᱵᱚᱱ ᱴᱷᱟᱹᱣᱠᱟᱹᱭᱟᱵᱚᱱ ᱦᱟᱸᱜ, ᱚᱠᱚᱭ ᱵᱚᱱ ᱵᱟᱪᱷᱟᱣᱮᱭᱟ ᱢᱮᱱᱛᱮ᱾ ᱦᱳᱭ᱾ ᱨᱚᱯᱚᱲᱟᱵᱚᱱ ᱦᱚᱲ ᱠᱚ ᱥᱟᱞᱟᱜ᱾ ᱦᱳᱭ, ᱴᱷᱤᱠ ᱜᱮᱭᱟ᱾ ᱴᱚᱞᱟ ᱨᱮ ᱢᱤᱫᱴᱟᱝ ᱫᱩᱯᱲᱩᱵ ᱵᱚᱱ ᱫᱚᱦᱚᱭᱟ᱾ ᱦᱳᱭ᱾ ᱚᱸᱰᱮ ᱵᱚᱱ ᱴᱷᱟᱹᱣᱠᱟᱹᱭᱟᱵᱚᱱ ᱚᱠᱚᱭ ᱥᱚᱨᱯᱚᱧᱪ ᱵᱚᱱ ᱵᱟᱪᱷᱟᱣᱮᱭᱟ ᱢᱮᱱᱛᱮ᱾ ᱯᱟᱞᱴᱚᱱ ᱫᱟᱫᱟ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱡᱤᱛᱠᱟᱹᱨ! ᱡᱤᱛᱠᱟᱹᱨ, ᱡᱤᱛᱠᱟᱹᱨ! ᱵᱚᱭᱦᱟ ᱠᱚ, ᱟᱞᱚᱵᱚᱱ ᱦᱤᱲᱤᱧ ᱢᱟ, ᱯᱟᱨᱠᱚᱢ ᱪᱤᱱᱦᱟᱹ ᱨᱮ ᱵᱷᱳᱴ ᱮᱢ ᱠᱟᱛᱮ ᱤᱧ ᱜᱮ ᱯᱟᱞᱴᱚᱱ ᱫᱟᱫᱟ ᱫᱟᱲᱮ ᱦᱚᱪᱚᱧ ᱢᱮ ᱵᱚᱱ᱾ ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱪᱤᱱᱦᱟᱹ, ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱨᱠᱚᱢ ᱛᱟᱵᱚᱱ ᱡᱚᱛᱚ ᱦᱚᱲᱟᱜ ᱞᱟᱹᱠᱛᱤ᱾ ᱞᱟᱸᱜᱟᱜ ᱨᱮᱦᱚᱸᱢ ᱯᱟᱨᱠᱚᱢ, ᱜᱤᱛᱤᱡ ᱨᱮᱦᱚᱸᱢ ᱯᱟᱨᱠᱚᱢ, ᱯᱮᱲᱟ ᱯᱟᱹᱲᱦᱟᱹ ᱠᱚ ᱦᱤᱡᱩᱜ ᱨᱮᱦᱚᱸ ᱯᱟᱨᱠᱚᱢ᱾ ᱚᱱᱟᱛᱮ ᱯᱟᱨᱠᱚᱢ ᱪᱤᱱᱦᱟᱹ ᱨᱮ ᱵᱷᱳᱴ ᱮᱢ ᱠᱟᱛᱮ ᱯᱟᱞᱴᱚᱱ ᱫᱟᱫᱟ ᱵᱚᱱ ᱫᱟᱲᱮ ᱦᱚᱪᱚᱭᱮ ᱢᱟ᱾ ᱯᱟᱨᱠᱚᱢ ᱪᱤᱱᱦᱟᱹ ᱡᱤᱛᱠᱟᱹᱨ! ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱪᱤᱱᱦᱟᱹ, ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱟᱭᱳ, ᱡᱚᱦᱟᱨ ᱜᱮ᱾ ᱢᱟ, ᱟᱹᱞᱤᱧ ᱫᱚ ᱱᱚᱜᱼᱚᱭ ᱯᱟᱨᱠᱚᱢ ᱪᱤᱱᱦᱟᱹ ᱨᱮᱞᱤᱧ ᱛᱤᱸᱜᱩ ᱟᱠᱟᱱᱟ᱾ ᱟᱫᱚ ᱯᱟᱨᱠᱚᱢ ᱪᱤᱱᱦᱟᱹ ᱨᱮ ᱵᱷᱳᱴ ᱮᱢ ᱠᱟᱛᱮ ᱵᱚᱱ ᱫᱟᱲᱮ ᱦᱚᱪᱚᱭᱤᱧ ᱢᱟ᱾ ᱦᱳᱭ, ᱫᱟᱲᱮ ᱜᱮ᱾ ᱟᱨ ᱱᱚᱜᱼᱚᱭ ᱱᱟᱜ ᱡᱚᱦᱟᱨ ᱜᱮ᱾ ᱦᱳᱭ, ᱡᱚᱦᱟᱨ ᱜᱮ᱾ ᱟᱫᱚ ᱟᱹᱞᱤᱧ ᱯᱮ ᱫᱟᱲᱮ ᱦᱚᱪᱚ ᱞᱤᱧ ᱠᱷᱟᱱ ᱚᱲᱟᱜ ᱦᱚᱸᱞᱤᱧ ᱮᱢᱟ ᱯᱮᱭᱟ, ᱡᱚᱛᱚ ᱦᱚᱲ ᱢᱤᱢᱤᱫᱴᱟᱝ ᱠᱟᱛᱮ, ᱟᱨ ᱪᱟᱣᱞᱮ ᱦᱚᱸᱞᱤᱧ ᱮᱢᱟ ᱯᱮᱭᱟ, ᱦᱳᱲᱳ 2 ᱠᱤᱞᱳ ᱠᱟᱛᱮ᱾ ᱱᱚᱜᱼᱚᱭ᱾ ᱵᱷᱚᱛᱟ ᱦᱚᱸ ᱰᱟᱺᱜᱩᱣᱟᱹ ᱠᱚᱦᱚᱸ ᱞᱤᱧ ᱧᱟᱢ ᱦᱚᱪᱚ ᱠᱚᱣᱟ ᱵᱷᱚᱛᱟ, ᱚᱱᱟ ᱠᱚᱦᱚᱸ ᱟᱞᱚ ᱯᱮ ᱪᱤᱱᱛᱟᱹᱭᱟ᱾ ᱟᱨ ᱱᱚᱜᱼᱚᱭ ᱪᱤᱱᱦᱟᱹ ᱫᱚ ᱱᱟᱜ ᱴᱷᱤᱠᱟᱹ ᱠᱟᱜ ᱯᱮ, ᱯᱟᱨᱠᱚᱢ ᱪᱤᱱᱦᱟᱹ ᱛᱟᱞᱮ᱾ ᱯᱟᱞᱴᱚᱱ ᱫᱟᱫᱟ, ᱯᱟᱞᱴᱚᱱ ᱫᱟᱫᱟ, ᱯᱟᱨᱠᱚᱢ ᱪᱤᱱᱦᱟᱹ᱾ ᱠᱟᱞᱟ ᱫᱟᱫᱟ ᱡᱤᱛᱠᱟᱹᱨ, ᱡᱤᱛᱠᱟᱹᱨ, ᱴᱷᱮᱠᱟ ᱪᱤᱱᱦᱟᱹ ᱨᱮ ᱡᱤᱛᱠᱟᱹᱨ, ᱡᱤᱛᱠᱟᱹᱨ᱾ ᱠᱟᱞᱟ ᱫᱟᱫᱟ ᱡᱤᱛᱠᱟᱹᱨ, ᱡᱤᱛᱠᱟᱹᱨ᱾ ᱠᱟᱞᱟ ᱫᱟᱫᱟ ᱡᱤᱛᱠᱟᱹᱨ, ᱡᱤᱛᱠᱟᱹᱨ᱾ ᱥᱟᱱᱟᱢ ᱠᱚᱜᱮ ᱡᱚᱦᱟᱨ᱾ ᱤᱧ ᱜᱮ ᱠᱟᱞᱟ ᱫᱟᱫᱟ, ᱟᱨ ᱤᱧᱟᱹᱜ ᱪᱤᱱᱦᱟᱹ ᱫᱚ ᱴᱷᱮᱠᱟ ᱪᱤᱱᱦᱟᱹ, ᱱᱚᱜᱼᱚᱭ ᱯᱮ ᱧᱮᱞᱮᱫ ᱛᱟᱵᱚᱱᱟ ᱡᱚᱛᱚ ᱠᱚᱜᱮ, ᱥᱟᱱᱟᱢ ᱠᱚᱜᱮ᱾ ᱟᱨ ᱱᱚᱣᱟ ᱴᱷᱮᱠᱟ ᱪᱤᱱᱦᱟᱹ ᱨᱮ ᱡᱚᱛᱚ ᱦᱚᱲ ᱵᱷᱳᱴ ᱵᱚᱱ ᱮᱢᱟ, ᱟᱨ ᱵᱷᱳᱴ ᱮᱢ ᱠᱟᱛᱮ ᱤᱧ ᱯᱮ ᱫᱟᱲᱮ ᱦᱚᱪᱚᱧ ᱛᱟᱵᱚᱱᱟ᱾ ᱤᱧ ᱜᱮ ᱟᱯᱮ ᱯᱚᱨᱤᱪᱤᱛ ᱟᱹᱰᱤ ᱥᱩᱨ ᱥᱩᱯᱩᱨ ᱦᱚᱲ, ᱠᱟᱞᱟ ᱫᱟᱫᱟ᱾ ᱟᱞᱮᱭᱟᱜ ᱪᱤᱱᱦᱟᱹ ᱵᱩᱡᱷᱟᱹᱣ ᱥᱮ, ᱱᱚᱣᱟ ᱴᱷᱮᱠᱟ ᱛᱟᱞᱮ᱾ ᱦᱮᱸ, ᱟᱫᱚ ᱣᱟᱨᱰ ᱢᱮᱢᱵᱟᱨ ᱤᱧ ᱛᱤᱸᱜᱩ ᱟᱠᱟᱱ ᱛᱟᱵᱚᱱᱟ, ᱵᱩᱡᱷᱟᱹᱣ ᱥᱮ᱾ ᱱᱚᱣᱟ ᱴᱷᱮᱠᱟ ᱪᱤᱱᱦᱟᱹ ᱨᱮ, ᱟᱨ ᱱᱚᱣᱟ ᱴᱷᱮᱠᱟ ᱪᱤᱱᱦᱟᱹ ᱨᱮ ᱡᱚᱛᱚ ᱦᱚᱲ ᱥᱟᱱᱟᱢ ᱠᱚᱜᱮ ᱵᱷᱳᱴ ᱮᱢᱟᱹᱧ ᱛᱟᱵᱚᱱ ᱯᱮ, ᱟᱨ ᱫᱟᱲᱮ ᱦᱚᱪᱚᱧ ᱛᱟᱵᱚᱱ ᱯᱮ, ᱟᱨ ᱡᱚᱛᱚᱣᱟᱜ ᱤᱧ ᱠᱚᱨᱟᱣ ᱟᱵᱚᱱᱟ᱾ ᱚᱱᱠᱟ ᱜᱮ ᱢᱟᱲᱟᱝ ᱢᱟᱞᱮ ᱫᱟᱲᱮ ᱦᱚᱪᱚ ᱞᱮᱫᱮᱭᱟ ᱢᱤᱫ ᱦᱚᱲ, ᱚᱱᱠᱟ ᱜᱮ ᱩᱱᱤ ᱢᱟ ᱪᱮᱫ ᱦᱚᱸ ᱱᱤᱛᱚᱜ ᱫᱷᱟᱹᱵᱤᱡ ᱪᱮᱫ ᱦᱚᱸ ᱵᱟᱭ ᱠᱚᱨᱟᱣ ᱫᱟᱲᱮᱭᱟᱜ ᱞᱮᱭᱟ᱾ ᱟᱪᱪᱷᱟ, ᱴᱷᱤᱠ ᱜᱮᱭᱟ, ᱟᱯᱮ ᱱᱤᱭᱟᱹ ᱫᱷᱟᱣ ᱤᱧ ᱯᱮ ᱫᱟᱲᱮ ᱦᱚᱪᱚᱧ ᱛᱟᱵᱚᱱ ᱯᱮ᱾ ᱟᱫᱚ ᱢᱟᱲᱟᱝ ᱢᱟ ᱡᱟᱦᱟᱸᱭ ᱣᱟᱨᱰ ᱢᱮᱢᱵᱟᱨ ᱛᱤᱸᱜᱩ ᱞᱮᱱᱟ, ᱵᱩᱡᱷᱟᱹᱣ ᱥᱮ, ᱟᱫᱚ ᱡᱟᱦᱟᱸ ᱞᱮᱠᱟ ᱚᱲᱟᱜ ᱠᱚᱭ ᱵᱮᱱᱟᱣᱟᱫ ᱵᱚᱱᱟ, ᱚᱠᱚᱭ ᱠᱚᱠᱚ ᱧᱟᱢ ᱟᱠᱟᱫ ᱵᱟᱠᱚ ᱧᱟᱢ ᱟᱠᱟᱫ, ᱵᱚᱛᱟ ᱠᱚ ᱚᱠᱚᱭ ᱠᱚᱨᱟᱣᱮᱫ ᱠᱚᱣᱟ ᱵᱟᱭ ᱠᱚᱨᱟᱣᱮᱫ ᱠᱚᱣᱟ, ᱛᱚᱵᱮ ᱫᱟᱲᱮ ᱦᱚᱪᱚ ᱞᱮᱫᱮᱭᱟᱞᱮ, ᱠᱤᱱᱛᱩ ᱩᱠᱩᱨᱤᱡ ᱪᱮᱫ ᱦᱚᱸ ᱵᱟᱭ ᱠᱚᱨᱟᱣᱟᱫ ᱞᱮᱭᱟ ᱟᱞᱮ᱾ ᱛᱚ ᱟᱹᱞᱤᱧ ᱱᱤᱭᱟᱹ ᱫᱷᱟᱣ ᱞᱤᱧ ᱛᱤᱸᱜᱩ ᱟᱠᱟᱱᱟ, ᱵᱩᱡᱷᱟᱹᱣ ᱥᱮ, ᱱᱚᱣᱟ ᱴᱷᱮᱠᱟ ᱪᱤᱱᱦᱟᱹ ᱛᱟᱞᱮ, ᱟᱨ ᱱᱚᱣᱟ ᱴᱷᱮᱠᱟ ᱪᱤᱱᱦᱟᱹ ᱨᱮ ᱡᱚᱛᱚ ᱵᱷᱳᱴ ᱵᱚᱱ ᱮᱢᱟ, ᱟᱨ ᱤᱧ ᱫᱟᱲᱮ ᱦᱚᱪᱚᱧ ᱛᱟᱵᱚᱱ ᱯᱮ, ᱢᱮᱱᱠᱷᱟᱱ ᱡᱚᱛᱚ ᱦᱚᱲ ᱵᱷᱟᱛᱟ ᱠᱚ ᱟᱨ ᱚᱠᱚᱭ ᱠᱚ ᱵᱟᱝ ᱦᱩᱭ ᱠᱟᱱᱟ, ᱦᱩᱭ ᱠᱟᱱᱟ, ᱡᱚᱛᱚ ᱦᱚᱲᱟᱜ ᱵᱚ ᱦᱩᱭ ᱦᱚᱪᱚᱭᱟ, ᱟᱨᱤᱧ ᱦᱩᱭ ᱦᱚᱪᱚᱭ ᱛᱟᱵᱚᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱟ, ᱡᱚᱦᱟᱨ ᱜᱮ᱾ ᱯᱟᱞᱴᱚᱱ ᱫᱟᱫᱟ ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱡᱤᱛᱠᱟᱹᱨ! ᱡᱤᱛᱠᱟᱹᱨ, ᱡᱤᱛᱠᱟᱹᱨ! ᱭᱟ, ᱵᱷᱩᱵᱚᱱ ᱫᱚ ᱟᱞᱮᱭᱤᱡ ᱦᱚᱲ ᱠᱟᱱᱟ᱾ ᱟᱪᱪᱷᱟ, ᱵᱷᱩᱵᱚᱱ, ᱭᱟ, ᱟᱢ ᱢᱟ ᱟᱞᱮᱭᱤᱡ ᱦᱚᱲ ᱠᱟᱱᱟᱢ᱾ ᱪᱮᱫ ᱞᱮᱠᱟᱛᱮ ᱱᱩᱠᱩ ᱥᱟᱞᱟᱜ ᱫᱚᱢ ᱢᱮᱥᱟᱣ ᱮᱱᱟ? ᱥᱮ ᱟᱢᱟᱜ ᱠᱟᱛᱷᱟ ᱵᱟᱞᱮ ᱵᱩᱡᱷᱟᱹᱣ ᱟᱠᱟᱫ? ᱥᱮ ᱵᱟᱞᱮ ᱪᱤᱠᱟᱹ? ᱫᱟᱫᱟ ᱵᱚᱱ ᱫᱟᱲᱮ ᱦᱚᱪᱚᱭᱟ ᱯᱟᱨᱟ ᱯᱟᱞᱴᱚᱱ ᱫᱟᱫᱟ᱾ ᱦᱳᱭ, ᱦᱚᱸ, ᱪᱤᱱᱦᱟᱹ ᱠᱚᱦᱚᱸ ᱯᱟᱨᱠᱚᱢ ᱪᱤᱱᱦᱟᱹ ᱢᱮᱱᱟᱜᱼᱟ᱾ ᱦᱮᱡ ᱞᱮᱱ ᱥᱮ, ᱱᱚᱛᱮ ᱦᱮᱡ ᱞᱮᱱ, ᱦᱤᱡᱩᱜ ᱢᱮ᱾ ᱱᱚᱛᱮ, ᱱᱚᱛᱮ ᱦᱮᱡ ᱞᱮᱱ᱾ ᱱᱚᱛᱮ ᱦᱮᱡ ᱞᱮᱱ᱾ ᱟᱞᱮᱭᱤᱡ ᱠᱟᱱᱟ ᱱᱩᱭ ᱫᱚ᱾ ᱟᱢ ᱵᱩᱡᱷᱟᱹᱣ ᱫᱟᱲᱮᱭᱟᱜ ᱠᱟᱱᱟᱢ ᱥᱮ ᱵᱟᱝᱟ? ᱵᱩᱡᱷᱟᱹᱣ ᱤᱧ ᱵᱩᱡᱷᱟᱹᱣᱮᱫ ᱜᱮᱭᱟ, ᱟᱫᱚ ᱟᱹᱰᱤ ᱜᱟᱱ ᱠᱚ ᱦᱤᱡᱩᱜ ᱠᱟᱱᱟ, ᱟᱫᱚ ᱪᱮᱫ? ᱨᱚᱲ ᱢᱟ ᱨᱚᱯᱚᱲ ᱢᱟ ᱪᱮᱫ ᱦᱩᱭᱩᱜ ᱵᱩᱡᱷᱟᱹᱣ? ᱠᱟᱱ ᱜᱮᱭᱟ᱾ ᱚᱱᱟ ᱫᱚ ᱵᱩᱡᱷᱟᱹᱣ ᱫᱚ ᱵᱟᱝᱟ᱾ ᱱᱚᱜᱼᱚᱭ ᱟᱞᱮᱭᱟᱜ ᱪᱤᱱᱦᱟᱹ ᱱᱚᱜᱼᱚᱭ ᱯᱟᱨᱠᱚᱢ ᱪᱤᱱᱦᱟᱹ ᱛᱟᱞᱮ᱾ ᱚᱱᱟ ᱴᱷᱮᱠᱟ ᱪᱤᱱᱦᱟᱹ ᱨᱮᱯᱮ ᱮᱢ ᱞᱟᱹᱜᱤᱫ ᱥᱮ? ᱡᱟᱦᱮᱨ ᱠᱚᱨᱮ ᱢᱤᱫ ᱴᱷᱮᱱ ᱵᱚᱱ ᱵᱚᱸᱜᱟᱭᱮᱜᱼᱟ᱾ ᱟᱫᱚ? ᱡᱚᱛᱚᱣᱟᱜ ᱢᱤᱫ ᱴᱷᱮᱱ, ᱵᱤᱦᱟ ᱵᱟᱯᱞᱟ ᱢᱤᱫ ᱴᱷᱮᱱ ᱦᱩᱭᱩᱜ ᱠᱟᱱᱟ᱾ ᱟᱨ ᱱᱚᱣᱟ ᱣᱟᱨᱰ ᱢᱮᱢᱵᱟᱨ ᱵᱷᱳᱴ ᱫᱚ ᱪᱮᱫ ᱞᱮᱠᱟᱨᱮ ᱵᱟᱨᱭᱟᱜ ᱠᱟᱱᱟ? ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱢᱤᱫ ᱱᱚᱰᱮ, ᱢᱤᱫ ᱱᱚᱰᱮ ᱠᱷᱟᱹᱞᱤ ᱟᱸᱡᱚᱢ, ᱟᱸᱡᱚᱢ, ᱟᱸᱡᱚᱢ ᱜᱚᱫ ᱵᱤᱱ᱾ ᱚ, ᱟᱞᱮ ᱢᱟ ᱱᱚᱜᱼᱚᱭ ᱴᱷᱮᱠᱟ ᱪᱤᱱᱦᱟᱹ ᱛᱟᱞᱮ, ᱱᱚᱣᱟ ᱨᱮ ᱵᱷᱳᱴ ᱮᱢ ᱢᱮ᱾ ᱦᱚᱸ, ᱚᱱᱟ ᱢᱟ ᱠᱟᱛᱷᱟ ᱜᱮ᱾ ᱟᱨ ᱪᱮᱫ ᱠᱚ ᱚᱥᱩᱵᱤᱫᱷᱟ ᱥᱩᱵᱤᱫᱷᱟ ᱟᱞᱮ ᱞᱮ ᱵᱩᱡᱷᱟᱹᱣ ᱟᱢᱟ᱾ ᱠᱟᱞᱟ ᱫᱟᱫᱟ ᱡᱤᱛᱠᱟᱹᱨ, ᱡᱤᱛᱠᱟᱹᱨ! ᱠᱟᱞᱟ ᱫᱟᱫᱟ ᱡᱤᱛᱠᱟᱹᱨ, ᱡᱤᱛᱠᱟᱹᱨ! ᱠᱟᱞᱟ ᱫᱟᱫᱟ ᱡᱤᱛᱠᱟᱹᱨ, ᱡᱤᱛᱠᱟᱹᱨ! ᱠᱟᱞᱟ ᱫᱟᱫᱟ ᱡᱤᱛᱠᱟᱹᱨ! ᱯᱟᱞᱴᱚᱱ ᱫᱟᱫᱟ ᱡᱤᱛᱠᱟᱹᱨ! ᱡᱤᱛᱠᱟᱹᱨ! ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱯᱟᱨᱠᱚᱢ ᱪᱤᱱᱦᱟᱹ ᱡᱤᱛᱠᱟᱹᱨ! ᱡᱤᱛᱠᱟᱹᱨ, ᱡᱤᱛᱠᱟᱹᱨ! ᱡᱤᱛᱠᱟᱹᱨ, ᱡᱤᱛᱠᱟᱹᱨ! ᱯᱟᱞᱴᱚᱱ ᱫᱟᱫᱟ ᱡᱤᱛᱠᱟᱹᱨ! ᱡᱤᱛᱠᱟᱹᱨ, ᱡᱤᱛᱠᱟᱹᱨ! ᱴᱷᱮᱠᱟ ᱪᱤᱱᱦᱟᱹ ᱡᱤᱛᱠᱟᱹᱨ, ᱡᱤᱛᱠᱟᱹᱨ, ᱡᱤᱛᱠᱟᱹᱨ! ᱠᱟᱞᱟ ᱫᱟᱫᱟ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱜᱩᱡᱩᱜ ᱨᱮ, ᱵᱩᱨᱩ ᱨᱮ ᱡᱚᱛᱚ ᱨᱮ ᱥᱟᱦᱟᱡᱽᱡᱚ ᱟᱠᱟᱫ ᱢᱮᱭᱟ ᱥᱮ ᱵᱟᱝ? ᱟᱞᱮ ᱦᱚᱸᱛᱚ ᱞᱮ ᱥᱟᱦᱟᱡᱽᱡᱚ ᱟᱠᱟᱫ ᱢᱮᱭᱟ᱾ ᱦᱤᱡᱩᱜ ᱢᱮ, ᱦᱤᱡᱩᱜ ᱢᱮ᱾ ᱱᱚᱛᱮ ᱦᱮᱡ ᱞᱮᱱ ᱢᱮ᱾ ᱟᱯᱮ ᱞᱟᱛᱟᱨ ᱴᱚᱞᱟ ᱦᱚᱲ, ᱟᱞᱮ ᱴᱚᱞᱟ ᱪᱮᱛᱟᱱ ᱴᱚᱞᱟ ᱦᱚᱸ ᱟᱞᱚᱯᱮ ᱦᱤᱡᱩᱜᱼᱟ᱾ ᱟᱨ ᱵᱤᱦᱟ ᱵᱟᱯᱞᱟ ᱦᱚᱸᱵᱚ ᱵᱷᱮᱜᱟᱨ ᱩᱛᱟᱹᱨᱚᱜᱼᱟ, ᱡᱟᱦᱮᱨ ᱵᱚᱸᱜᱟ ᱦᱚᱸᱵᱚᱱ ᱵᱷᱮᱜᱟᱨ ᱩᱛᱟᱹᱨᱚᱜᱼᱟ᱾ ᱟᱨ ᱪᱷᱩᱛ ᱪᱷᱟᱹᱴᱭᱟᱹᱨ ᱡᱟᱦᱟᱱᱟᱜ ᱜᱮ ᱟᱯᱮ ᱦᱚᱸ ᱟᱯᱮ ᱠᱚᱨᱟᱣ ᱯᱮ, ᱟᱞᱮ ᱦᱚᱸ ᱟᱞᱮᱭᱟᱜ ᱞᱮ ᱠᱚᱨᱟᱣᱟ᱾ ᱭᱟ ᱦᱳᱭ, ᱚᱱᱟᱜᱮ, ᱟᱯᱮ ᱦᱚᱸ ᱟᱞᱚᱯᱮ ᱦᱤᱡᱩᱜᱼᱟ ᱟᱞᱮ ᱴᱚᱞᱟ, ᱟᱞᱮ ᱦᱚᱸ ᱵᱟᱞᱮ ᱪᱟᱞᱟᱜᱼᱟ ᱟᱯᱮ ᱴᱚᱞᱟ, ᱵᱩᱡᱷᱟᱹᱣ? ᱯᱩᱨᱟᱹ ᱵᱚᱱ ᱵᱷᱮᱜᱟᱨ ᱩᱛᱟᱹᱨᱚᱜᱼᱟ, ᱡᱚᱛᱚᱣᱟᱜ ᱵᱚᱱ ᱵᱷᱮᱜᱟᱨᱟ, ᱴᱟᱢᱟᱠ ᱛᱩᱢᱫᱟᱜ ᱵᱚᱱ ᱵᱷᱮᱜᱟᱨᱟ, ᱡᱚᱛᱚᱣᱟᱜ ᱵᱚᱱ ᱵᱷᱮᱜᱟᱨᱟ, ᱪᱷᱩᱛ ᱪᱷᱟᱹᱴᱭᱟᱹᱨ ᱵᱚᱱ ᱵᱷᱮᱜᱟᱨᱟ᱾ ᱦᱳᱭ, ᱦᱳᱭ, ᱵᱷᱮᱜᱟᱨᱟᱵᱚᱱ᱾ ᱡᱚᱛᱚᱣᱟᱜ ᱵᱚᱱ ᱵᱷᱮᱜᱟᱨᱟ᱾ ᱟᱵᱚ ᱢᱟ ᱢᱤᱫᱴᱟᱝ ᱟᱹᱛᱩ ᱨᱮ ᱢᱤᱫᱴᱟᱝ ᱣᱟᱨᱰ ᱢᱮᱢᱵᱟᱨ, ᱛᱤᱱ ᱪᱮᱫ ᱭᱟ ᱚᱱᱠᱟ 10ᱴᱤ ᱣᱟᱨᱰ ᱢᱮᱢᱵᱟᱨ, ᱚᱱᱟ ᱫᱚ ᱵᱟᱭ ᱦᱩᱭ ᱫᱟᱲᱮᱭᱟᱜᱼᱟ᱾ ᱥᱟᱹᱨᱤ ᱠᱟᱛᱷᱟ ᱠᱟᱱᱟ ᱱᱚᱣᱟ ᱫᱚ᱾ ᱟᱞᱮ ᱫᱚ ᱯᱟᱨᱠᱚᱢ ᱪᱤᱱᱦᱟᱹ ᱨᱮ ᱵᱷᱳᱴ ᱮᱢ ᱠᱟᱛᱮ ᱟᱞᱮ ᱴᱚᱞᱟ ᱦᱚᱲ ᱟᱞᱮ ᱤᱧ ᱠᱚ ᱤᱢᱟᱹᱧᱟ᱾ ᱪᱮᱫ ᱮᱢ ᱞᱟᱹᱭ ᱠᱮᱭᱟ? ᱵᱷᱚᱵᱚᱱ ᱵᱤᱫᱤ ᱠᱚᱨᱮ ᱠᱟᱛᱮ ᱛᱚ ᱯᱟᱨᱠᱚᱢ ᱪᱤᱱᱦᱟᱹ ᱨᱮ ᱵᱷᱳᱴ ᱠᱚ ᱮᱢᱟᱢᱟ ᱟᱨ ᱠᱚ ᱫᱟᱲᱮ ᱦᱚᱪᱚ ᱢᱮᱭᱟ᱾ ᱤᱧ ᱦᱚᱸ ᱱᱚᱣᱟ ᱴᱷᱮᱠᱟ ᱪᱤᱱᱦᱟᱹ ᱨᱮ ᱵᱷᱳᱴ ᱮᱢ ᱠᱟᱛᱮ ᱠᱚ ᱫᱟᱲᱮ ᱦᱚᱪᱚᱧᱟ᱾ ᱱᱩᱭ ᱫᱚ ᱟᱞᱮᱭᱤᱡ ᱠᱟᱱ ᱫᱚ᱾ ᱱᱩᱭ ᱫᱚ ᱵᱷᱩᱣᱟᱹᱝ ᱟᱞᱮᱭᱤᱡ ᱠᱟᱱᱟᱭ᱾ ᱚᱠᱟ ᱨᱤᱱᱤᱡ ᱟᱯᱮᱭᱤᱡ ᱠᱟᱱᱟᱭ ᱭᱟ? ᱟᱞᱮᱭᱤᱡ ᱠᱟᱱᱟᱭ᱾ ᱵᱟᱝ ᱠᱟᱱᱟ᱾ ᱟᱞᱮᱭᱤᱡ ᱠᱟᱱᱟᱭ᱾ ᱟᱞᱮᱭᱤᱡ ᱠᱟᱱᱟᱭ, ᱟᱞᱮᱭᱤᱡ ᱠᱟᱱᱟᱭ᱾ ᱯᱟᱨᱠᱚᱢ ᱪᱤᱱᱦᱟᱹ ᱨᱮ ᱵᱷᱳᱴ ᱮᱢᱟ ᱱᱩᱭ ᱫᱚ᱾ ᱤᱧᱟᱜ ᱤᱪᱪᱷᱟᱹ ᱛᱮ ᱤᱧ ᱵᱷᱳᱴ ᱤᱧ ᱮᱢᱟᱭᱟ᱾ ᱤᱧᱟᱜ ᱤᱪᱪᱷᱟᱹ ᱛᱮ ᱤᱧ ᱵᱷᱳᱴ ᱤᱧ ᱮᱢᱟ᱾ ᱯᱟᱨᱠᱚᱢ ᱠᱚ ᱤᱫᱤ ᱛᱟᱢ, ᱟᱢ ᱦᱚᱸ ᱴᱷᱮᱠᱟ ᱠᱚ ᱤᱫᱤ ᱛᱟᱢ᱾ ᱵᱷᱳᱴ ᱮ ᱮᱢᱟ᱾ ᱦᱮᱸ? ᱯᱟᱨᱠᱚᱢ ᱨᱮ ᱵᱷᱳᱴ ᱮ ᱮᱢᱟ᱾ ᱯᱟᱨᱠᱚᱢ ᱪᱤᱱᱦᱟᱹ ᱨᱮ ᱵᱷᱳᱴ ᱮᱢᱟ ᱞᱮ ᱢᱟᱭᱟ᱾ ᱯᱟᱨᱠᱚᱢ ᱪᱤᱱᱦᱟᱹ ᱨᱮ ᱵᱷᱳᱴ ᱪᱮᱫ ᱠᱷᱟᱹᱛᱤᱨ ᱮ ᱮᱢᱟ? ᱵᱷᱳᱴ ᱮᱢᱚᱜ ᱨᱮᱱᱟᱜ ᱚᱫᱷᱤᱠᱟᱨ ᱟᱡᱟᱜ ᱢᱮᱱᱟᱜ ᱛᱟᱭᱟ᱾ ᱟᱡ ᱚᱠᱚᱭ ᱮᱢᱟᱭᱟ ᱵᱟᱭ ᱮᱢᱟᱭᱟ ᱚᱱᱟ ᱫᱚ ᱟᱡ ᱮ ᱵᱟᱲᱟᱭᱟ᱾ ᱟᱯᱮ ᱵᱟᱵᱟᱨ ᱦᱚᱲ ᱢᱤᱫᱴᱟᱝ ᱟᱹᱛᱩ ᱨᱮ ᱛᱤᱸᱜᱩ ᱫᱚ ᱚᱠᱚᱭ ᱢᱮᱛᱟᱫ ᱯᱮ ᱛᱟᱦᱮᱸᱫ? ᱵᱟᱵᱟ ᱦᱚᱲ ᱣᱟᱨᱰ ᱢᱮᱢᱵᱟᱨ ᱛᱤᱸᱜᱩ᱾ ᱟᱵᱚ ᱢᱟ ᱴᱚᱞᱟ ᱯᱟᱲᱟ ᱨᱮ ᱵᱚᱱ ᱨᱚᱯᱚᱲ ᱠᱟᱱ ᱛᱟᱦᱮᱱᱟ, ᱵᱚᱱ ᱨᱚᱯᱚᱲ᱾ ᱦᱟᱴ, ᱛᱷᱤᱨ ᱢᱮ᱾ ᱨᱚᱯᱚᱲ ᱠᱟᱱᱟᱢ ᱜᱮ, ᱦᱟᱱᱟ ᱱᱟᱣᱟ ᱠᱟᱛᱷᱟᱢ ᱢᱮᱱᱮᱜᱼᱟ᱾ ᱱᱚᱰᱮ ᱱᱮᱭᱟᱢ ᱡᱩᱲᱟᱹᱣ ᱠᱟᱜᱼᱟ ᱵᱟᱝ? ᱥᱟᱱᱛᱟᱲ ᱟᱹᱛᱩ ᱨᱮᱱ ᱦᱚᱲ ᱡᱚᱛᱚ ᱢᱟᱱᱮ ᱡᱩᱢᱤᱫ ᱛᱟᱦᱮᱱ ᱠᱟᱱᱟ ᱠᱚ, ᱚᱱᱟ ᱛᱟᱞᱟᱨᱮ ᱟᱯᱮ ᱚᱱᱟ ᱵᱷᱳᱴ ᱠᱷᱟᱹᱛᱤᱨ ᱟᱯᱮ ᱯᱮ ᱱᱮᱭᱟᱢ ᱠᱷᱟᱹᱯᱟᱹᱨᱤᱭᱟᱹᱜ ᱠᱟᱱᱟ᱾ ᱪᱮᱫ ᱯᱮ ᱧᱟᱢᱟ ᱵᱷᱳᱴ ᱨᱮ ᱫᱟᱲᱮ ᱠᱟᱛᱮ? ᱪᱮᱫ ᱮᱢ ᱪᱤᱠᱟᱹ ᱞᱟᱹᱜᱤᱫ ᱟᱹᱛᱩ ᱴᱚᱞᱟ ᱯᱟᱲᱟ ᱨᱮᱱᱟᱜ? ᱦᱮᱸ? ᱩᱭᱦᱟᱹᱨ ᱠᱟᱜ ᱟᱢ? ᱪᱮᱫ ᱠᱟᱹᱢᱤ ᱨᱮ ᱞᱟᱜᱟᱣᱟ ᱢᱮᱱᱛᱮ ᱱᱚᱣᱟ? ᱵᱷᱳᱴ ᱠᱷᱟᱹᱛᱤᱨ ᱠᱚ ᱱᱮᱭᱟᱢ ᱠᱟᱱᱟ᱾ ᱩᱠᱩᱨ? ᱥᱟᱱᱛᱟᱲ ᱥᱚᱢᱟᱡᱽ ᱠᱷᱟᱹᱛᱤᱨ ᱢᱟ ᱵᱟᱯᱮ ᱱᱮᱭᱟᱢ ᱠᱟᱱᱟ ᱭᱟ᱾ ᱛᱮᱦᱮᱧ ᱚᱠᱟᱨᱮ ᱥᱟᱱᱛᱟᱲ ᱥᱚᱢᱟᱡᱽ ᱞᱟᱹᱜᱤᱫ ᱛᱮ ᱚᱠᱟᱨᱮ ᱢᱤᱴᱤᱝ ᱦᱩᱭᱩᱜᱼᱟ, ᱵᱟᱠᱷᱟᱱ ᱚᱠᱟᱨᱮ ᱫᱩᱯᱲᱩᱵ ᱦᱩᱭᱩᱜᱼᱟ, ᱚᱱᱟ ᱞᱟᱹᱜᱤᱫ ᱢᱟ ᱩᱠᱩᱨ ᱱᱚᱣᱟ ᱱᱮᱭᱟᱢ ᱠᱷᱟᱹᱯᱟᱹᱨᱤ ᱠᱟᱛᱮ ᱵᱟᱯᱮ ᱪᱟᱞᱟᱜ ᱠᱟᱱᱟ᱾ ᱛᱮᱦᱮᱧ ᱵᱷᱳᱴ ᱠᱷᱟᱹᱛᱤᱨ ᱯᱮ ᱱᱮᱭᱟᱢᱟ, ᱟᱹᱛᱩ ᱦᱚᱲ ᱯᱮ ᱵᱤᱵᱟᱹᱫᱚᱜᱼᱟ, ᱡᱟᱦᱮᱨ ᱯᱮ ᱵᱷᱤᱱᱟᱹᱭᱟ, ᱴᱚᱞᱟ ᱯᱮ ᱵᱷᱤᱱᱟᱹᱭᱟ, ᱠᱚᱢ ᱴᱷᱮᱡ ᱵᱟᱯᱮ ᱪᱮᱫ ᱡᱚᱝᱟᱜ ᱠᱟᱱᱟ ᱵᱟᱝ? ᱪᱮᱫ ᱯᱮ ᱧᱟᱢᱟ ᱵᱷᱳᱴ ᱨᱮ ᱛᱤᱸᱜᱩ ᱠᱟᱛᱮ? ᱪᱮᱫ ᱮᱢ ᱠᱟᱹᱢᱤ ᱞᱟᱹᱜᱤᱫ ᱢᱟᱥᱮ ᱟᱢ ᱞᱟᱹᱭ ᱢᱮ? ᱵᱷᱳᱴ ᱨᱮᱢ ᱛᱤᱸᱜᱩ ᱟᱠᱟᱱ ᱫᱚ ᱟᱹᱛᱩ ᱦᱚᱲᱟᱜ ᱪᱮᱫ ᱮᱢ ᱠᱟᱹᱢᱤ ᱞᱟᱹᱜᱤᱫ? ᱟᱹᱛᱩ ᱨᱮᱱᱟᱜ ᱡᱚᱛᱚᱣᱟᱜ ᱤᱧ ᱠᱟᱹᱢᱤᱭᱟ ᱢᱮᱱᱛᱮᱧ ᱢᱮᱱᱮᱜᱼᱟ᱾ ᱡᱚᱛᱚᱣᱟᱜ ᱫᱚ ᱪᱮᱫ ᱮᱢ ᱠᱟᱹᱢᱤ ᱞᱟᱹᱜᱤᱫ? ᱪᱮᱫ ᱥᱟᱱᱛᱟᱲ ᱥᱮᱨᱣᱟ ᱨᱮᱱᱟᱜ ᱡᱚᱛᱚᱣᱟᱜ ᱢᱟᱱᱮ ᱠᱟᱞᱪᱟᱨ ᱮᱢ ᱵᱟᱧᱪᱟᱣ ᱫᱟᱲᱮᱭᱟᱜᱼᱟ? ᱵᱷᱳᱴ ᱛᱮᱢ ᱵᱟᱧᱪᱟᱣ ᱫᱟᱲᱮᱭᱟᱜᱼᱟ? ᱪᱮᱥᱴᱟ ᱦᱩᱭᱩᱜᱼᱟ ᱟᱫᱚ᱾ ᱪᱮᱫ ᱞᱮᱠᱟᱢ ᱪᱮᱥᱴᱟᱭᱟ? ᱞᱟᱹᱭ ᱢᱮ᱾ ᱪᱷᱩᱴᱟᱹᱣ ᱦᱩᱭᱩᱜᱼᱟ᱾ ᱪᱮᱫ ᱞᱮᱠᱟᱢ ᱪᱷᱩᱴᱟᱹᱣᱟ? ᱜᱚᱢᱠᱮ, ᱞᱟᱹᱭ ᱵᱤᱱ ᱥᱮ᱾ ᱞᱟᱹᱭᱟᱭ ᱠᱟᱱᱟᱞᱤᱧ᱾ ᱪᱮᱫ ᱞᱮᱠᱟᱢ ᱪᱷᱩᱴᱟᱹᱣᱟ ᱚᱱᱟ ᱞᱟᱹᱭ ᱢᱮ᱾ ᱚᱠᱚᱭ ᱨᱮᱸᱜᱮᱡ ᱱᱟᱪᱟᱨ ᱦᱚᱲ ᱠᱚ ᱪᱮᱫ ᱠᱚ ᱵᱟᱠᱚ ᱧᱟᱢᱮᱜᱼᱟ, ᱚᱱᱟ ᱠᱚᱞᱤᱧ ᱧᱟᱢ ᱦᱚᱪᱚ ᱠᱚᱣᱟ᱾ ᱚᱱᱟ ᱢᱟ ᱥᱚᱨᱠᱟᱨ ᱮᱢᱚᱜᱼᱟ ᱟᱡ ᱛᱮᱜᱮ᱾ ᱵᱟᱝᱟ, ᱟᱫᱚ ᱟᱹᱞᱤᱧ ᱞᱤᱧ ᱪᱷᱩᱴᱟᱹᱣ ᱞᱮᱱᱠᱷᱟᱱᱮ ᱧᱟᱢᱟ᱾ ᱚᱠᱟᱨᱮ ᱟᱹᱵᱤᱱ ᱵᱤᱱ ᱪᱷᱩᱴᱟᱹᱣ ᱞᱮᱱᱠᱷᱟᱱ ᱵᱤᱱ ᱧᱟᱢ ᱫᱟᱲᱮ ᱦᱚᱪᱚᱭᱟ? ᱚᱱᱟ ᱛᱮᱜᱮ ᱟᱹᱞᱤᱧ ᱫᱚᱞᱤᱧ ᱛᱤᱸᱜᱩ ᱟᱠᱟᱱ ᱛᱮᱞᱤᱧ ᱠᱷᱚᱡᱚᱜ ᱠᱟᱱᱟ ᱵᱷᱳᱴ ᱫᱚ᱾ ᱥᱟᱱᱛᱟᱲ ᱠᱚᱣᱟᱜ ᱱᱚᱜᱼᱚᱭ ᱡᱮ ᱮᱱᱮᱡ ᱥᱮᱨᱮᱧ, ᱟᱠᱚᱣᱟᱜ ᱞᱟᱭᱼᱞᱟᱠᱪᱟᱨ ᱢᱩᱪᱟᱹᱫᱚᱜ ᱠᱟᱱᱟ, ᱚᱱᱟᱢ ᱵᱟᱧᱪᱟᱣ ᱫᱟᱲᱮᱭᱟᱜᱼᱟ? ᱡᱚᱛᱚ ᱦᱚᱲ ᱛᱮᱜᱮ ᱢᱮᱥᱟ ᱠᱟᱛᱮ ᱵᱚᱱ ᱵᱟᱧᱪᱟᱣᱟ᱾ ᱟᱹᱞᱤᱧ ᱫᱚ ᱱᱚᱣᱟ ᱟᱹᱛᱩ ᱫᱤᱥᱚᱢ ᱨᱮᱱᱟᱜ ᱞᱤᱧ ᱵᱟᱧᱪᱟᱣᱟ᱾ ᱪᱮᱫ ᱞᱮᱠᱟᱛᱮ ᱟᱹᱛᱩ ᱫᱤᱥᱚᱢ ᱨᱮᱱᱟᱜ ᱵᱟᱧᱪᱟᱣᱟ? ᱟᱨ ᱟᱢ ᱦᱚᱸ ᱢᱟᱥᱮ ᱞᱟᱹᱭ ᱢᱮᱥᱮ, ᱟᱢ ᱪᱮᱫ ᱮᱢ ᱪᱤᱠᱟᱹᱭ ᱞᱟᱹᱜᱤᱫ? ᱟᱫᱚ ᱟᱹᱞᱤᱧ ᱫᱚᱞᱤᱧ ᱛᱤᱸᱜᱩ ᱟᱠᱟᱱ ᱛᱟᱦᱮᱸᱫ ᱱᱚᱣᱟ ᱦᱚᱨ ᱠᱚ ᱟᱨ ᱚᱲᱟᱜ ᱠᱚᱞᱤᱧ ᱧᱟᱢ ᱦᱚᱪᱚ ᱠᱮᱠᱚᱣᱟ, ᱟᱨ ᱵᱷᱟᱛᱟ ᱠᱚ ᱡᱟᱦᱟᱸᱭ ᱵᱟᱠᱚ ᱧᱟᱢᱮᱫᱼᱟ ᱩᱱᱠᱩ ᱠᱚᱞᱤᱧ ᱧᱟᱢ ᱦᱚᱪᱚ ᱠᱚᱣᱟ᱾ ᱠᱷᱟᱹᱞᱤ ᱚᱱᱟ ᱦᱚᱨ ᱟᱨ ᱱᱚᱣᱟ ᱢᱟᱱᱮ ᱵᱷᱟᱛᱟ ᱟᱨ ᱚᱲᱟᱜ ᱫᱩᱣᱟᱹᱨ ᱠᱚᱨᱟᱣ ᱫᱟᱲᱮᱭᱟᱜ ᱢᱤᱫᱴᱟᱝ ᱰᱟᱠᱛᱚᱨ ᱠᱷᱟᱱᱟ, ᱠᱚᱨᱟᱣ ᱫᱟᱲᱮᱭᱟᱜ ᱢᱤᱫᱴᱟᱝ ᱥᱠᱩᱞ, ᱦᱮᱸ? ᱡᱟᱦᱟᱸ ᱱᱤᱦᱟᱹᱛ ᱫᱚᱨᱠᱟᱨ, ᱚᱱᱟ ᱞᱟᱹᱜᱤᱫ ᱛᱮᱢᱟ ᱪᱮᱫ ᱦᱚᱸ ᱵᱚᱦᱚᱜ ᱢᱟ ᱵᱟᱝ ᱪᱤᱱᱛᱟᱹᱜ ᱠᱟᱱ ᱛᱟᱯᱮᱭᱟ᱾ ᱣᱟᱨᱰ ᱢᱮᱢᱵᱟᱨ ᱞᱟᱹᱜᱤᱫ ᱦᱚᱨ ᱞᱟᱹᱜᱤᱫ ᱟᱨ ᱠᱷᱟᱹᱞᱤ ᱚᱱᱟ ᱵᱷᱟᱛᱟ ᱞᱟᱹᱜᱤᱫ ᱟᱨ ᱚᱱᱟ ᱚᱲᱟᱜ ᱞᱟᱹᱜᱤᱫ᱾ ᱠᱚᱠᱚᱭᱤᱡᱟᱜ ᱦᱚᱸ ᱚᱲᱟᱜ ᱢᱮᱱᱟᱜ ᱜᱮᱛᱟᱭᱟ, ᱠᱩᱢᱵᱟᱹ ᱚᱲᱟᱜ, ᱵᱩᱡᱷᱞᱮ? ᱟᱨ ᱟᱯᱮ ᱪᱮᱫ ᱣᱟᱨᱰ ᱢᱮᱢᱵᱟᱨ ᱠᱟᱛᱮ ᱪᱮᱫ ᱯᱮ ᱠᱚᱨᱟᱣ ᱟᱠᱚᱣᱟ? ᱠᱷᱟᱹᱞᱤ ᱵᱚᱭᱦᱟ ᱵᱚᱭᱦᱟ ᱟᱹᱛᱩ ᱴᱚᱞᱟ ᱯᱟᱲᱟ ᱵᱤᱵᱟᱹᱫᱚᱜ ᱜᱮᱥᱮ ᱯᱮ ᱪᱷᱩᱴᱟᱹᱣ ᱠᱟᱱᱟ᱾ ᱱᱚᱣᱟ ᱣᱟᱨᱰ ᱢᱮᱢᱵᱟᱨ ᱱᱚᱣᱟ ᱠᱚᱫᱚ ᱵᱟᱹᱜᱤ ᱯᱮ᱾ ᱢᱤᱫᱴᱟᱝ ᱟᱹᱛᱩ ᱨᱮ ᱢᱤᱫᱴᱟᱝ ᱣᱟᱨᱰ ᱢᱮᱢᱵᱟᱨ ᱟᱨ ᱟᱹᱛᱩ ᱨᱮ ᱱᱚᱣᱟ ᱨᱚᱯᱚᱲ ᱠᱟᱛᱮ ᱱᱚᱣᱟ ᱡᱤᱱᱤᱥ ᱠᱟᱹᱢᱤ ᱫᱚᱨᱠᱟᱨᱚᱜ ᱠᱟᱱᱟ᱾ ᱱᱚᱜᱼᱚ ᱱᱚᱝᱠᱟ ᱟᱯᱮ ᱪᱮᱫ ᱯᱮ ᱢᱮᱱᱟ? ᱵᱟᱝ, ᱤᱧ ᱛᱤᱸᱜᱩ ᱨᱮᱱᱟᱜ ᱚᱫᱷᱤᱠᱟᱨ ᱢᱮᱱᱟᱜ ᱛᱤᱧᱟ, ᱛᱤᱸᱜᱩ ᱨᱮᱱᱟᱜ ᱚᱫᱷᱤᱠᱟᱨ ᱢᱮᱱᱟᱜ ᱛᱟᱢᱟ ᱢᱮᱱᱛᱮ ᱫᱚ ᱪᱮᱫ ᱟᱯᱮ ᱡᱟᱹᱛᱤ ᱨᱮ ᱚᱱᱟ ᱵᱤᱵᱟᱹᱫᱚᱜ ᱨᱮᱱᱟᱜ ᱚᱫᱷᱤᱠᱟᱨ ᱦᱚᱸ ᱢᱮᱱᱟᱜ ᱛᱟᱢᱟ? ᱥᱮ ᱱᱚᱣᱟ ᱟᱯᱮᱭᱟᱜ ᱱᱚᱣᱟ ᱥᱟᱱᱛᱟᱲ ᱡᱟᱹᱛᱤ ᱟᱯᱮ ᱪᱷᱤᱛᱤ ᱵᱤᱛᱤ ᱨᱮᱱᱟᱜ ᱚᱱᱟ ᱦᱚᱸ ᱚᱫᱷᱤᱠᱟᱨ ᱢᱮᱱᱟᱜ ᱛᱟᱯᱮᱭᱟ? ᱚᱠᱟ ᱴᱷᱤᱠᱟ? ᱱᱚᱣᱟ ᱫᱚ ᱵᱷᱩᱞᱩᱜ ᱠᱟᱱᱟ ᱥᱮ ᱵᱟᱝᱟ? ᱱᱚᱣᱟ ᱜᱚᱢᱠᱮ ᱴᱷᱤᱠ ᱠᱟᱛᱷᱟ ᱜᱮᱵᱤᱱ ᱞᱟᱹᱭ ᱠᱮᱜᱼᱟ᱾ ᱟᱫᱚ ᱛᱚᱵᱮ? ᱟᱫᱚ ᱟᱹᱞᱤᱧ ᱞᱤᱧ ᱢᱮᱱᱮᱜᱼᱟ, ᱟᱹᱞᱤᱧ ᱞᱤᱧ ᱛᱤᱸᱜᱩᱱᱟ᱾ ᱟᱡ ᱦᱚᱸᱭ ᱞᱟᱹᱭᱮᱜᱼᱟ, ᱟᱹᱞᱤᱧ ᱞᱤᱧ ᱛᱤᱸᱜᱩᱱᱟ᱾ ᱚᱱᱟ ᱠᱟᱛᱷᱟ ᱠᱷᱟᱹᱛᱤᱨ ᱢᱟᱵᱤᱱ ᱛᱤᱸᱜᱩ ᱟᱠᱟᱱ ᱜᱮᱭᱟ, ᱚᱱᱟ ᱢᱟᱧ ᱵᱩᱡᱷᱟᱹᱣ ᱠᱮᱜᱼᱟ᱾ ᱱᱩᱭ ᱜᱚᱢᱠᱮ ᱡᱟᱦᱟᱸ ᱞᱮᱠᱟᱭ ᱢᱮᱱ ᱠᱮᱜᱼᱟ, ᱟᱹᱞᱤᱧ ᱡᱟᱦᱟᱸ ᱠᱟᱛᱷᱟ ᱞᱤᱧ ᱢᱮᱱᱟ, ᱚᱱᱟ ᱠᱟᱛᱷᱟ ᱨᱮ ᱟᱹᱵᱤᱱ ᱪᱮᱫ ᱵᱤᱱ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ? ᱟᱹᱞᱤᱧ ᱢᱟᱞᱤᱧ ᱵᱩᱡᱷᱟᱹᱣ ᱠᱮᱫ ᱜᱮ᱾ ᱪᱮᱫ ᱵᱤᱱ ᱵᱩᱡᱷᱟᱹᱣ ᱠᱮᱜᱼᱟ? ᱡᱟᱦᱟᱸ ᱵᱤᱱ ᱞᱟᱹᱭ ᱠᱮᱜᱼᱟ ᱚᱱᱟ᱾ ᱚᱠᱟ ᱞᱤᱧ ᱞᱟᱹᱭ ᱠᱮᱜᱼᱟ ᱡᱟᱦᱟᱸ ᱫᱚ? ᱥᱟᱱᱛᱟᱲ ᱥᱟᱶᱛᱟ ᱵᱟᱧᱪᱟᱣ᱾ ᱢᱤᱫᱴᱟᱝ ᱟᱹᱛᱩ ᱨᱮ ᱵᱟᱨᱭᱟ ᱣᱟᱨᱰ ᱢᱮᱢᱵᱟᱨ ᱛᱮ ᱟᱵᱚ ᱡᱩᱢᱤᱫ ᱨᱟᱹᱯᱩᱫᱚᱜ ᱛᱟᱵᱚᱱᱟ, ᱠᱤ ᱵᱟᱨᱭᱟ ᱯᱮᱭᱟ ᱵᱚᱱ ᱛᱤᱸᱜᱩ ᱞᱮᱱᱠᱷᱟᱱ, ᱚᱱᱟ ᱡᱩᱢᱤᱫ ᱨᱟᱹᱯᱩᱫᱚᱜ ᱠᱟᱱ ᱠᱷᱟᱹᱛᱤᱨ ᱛᱮ ᱟᱵᱚ ᱫᱚ ᱟᱹᱛᱩ ᱴᱚᱞᱟ ᱯᱟᱲᱟ ᱨᱮ ᱪᱮᱫ ᱵᱚᱱ ᱱᱤᱭᱚᱢᱟ? ᱚᱠᱟ ᱡᱚᱠᱷᱟ ᱢᱟᱜᱽ ᱵᱚᱱ ᱵᱚᱸᱜᱟ ᱠᱮᱫ ᱯᱚᱨᱮ, ᱢᱟᱜᱽ ᱵᱚᱸᱜᱟ ᱴᱷᱮᱱ ᱟᱵᱚ ᱵᱚᱱ ᱫᱩᱲᱩᱵ ᱧᱟᱯᱟᱢᱟ᱾ ᱱᱮᱥ ᱫᱚ ᱟᱵᱚ ᱢᱩᱞᱤᱭᱟᱹ ᱢᱩᱡᱽᱨᱤ ᱛᱤᱱᱟᱹᱜ ᱠᱟᱛᱮ ᱵᱚᱱ ᱮᱢᱟ ᱠᱚᱣᱟ? ᱠᱚᱲᱟ ᱦᱚᱯᱚᱱ, ᱟᱵᱚ ᱚᱲᱟᱜ ᱫᱟᱞᱚᱵ ᱠᱤ ᱵᱟᱝᱠᱷᱟᱱ ᱥᱤᱭᱳᱜ ᱛᱤᱱᱟᱹᱜ ᱠᱟᱛᱮ ᱵᱚᱱ ᱮᱢᱟ ᱠᱚᱣᱟ? ᱥᱩᱠᱨᱤ ᱡᱤᱞ ᱛᱤᱱᱟᱹᱜ ᱠᱟᱛᱮ ᱵᱚᱱ ᱠᱤᱨᱤᱧᱟ? ᱟᱨ ᱱᱩᱱᱟᱹᱜ ᱠᱟᱛᱷᱟ ᱟᱵᱚ ᱱᱚᱣᱟ ᱠᱚᱵᱚᱱ ᱨᱚᱯᱚᱲ ᱜᱚᱴᱟᱜ ᱟᱵᱚᱱ, ᱛᱚᱵᱮ ᱛᱮᱦᱮᱧ ᱵᱷᱳᱴ ᱠᱷᱟᱹᱛᱤᱨ ᱛᱮᱦᱮᱧ ᱟᱵᱚ ᱱᱩᱱᱟᱹᱜ ᱠᱟᱛᱷᱟ ᱱᱤᱛᱤ ᱱᱤᱭᱚᱢ ᱨᱮ ᱛᱟᱦᱮᱸ ᱠᱟᱛᱮ ᱦᱚᱸ ᱵᱷᱳᱴ ᱠᱷᱟᱹᱛᱤᱨ ᱦᱚᱲ ᱵᱚᱱ ᱨᱮᱯᱮᱡ ᱟᱵᱚᱱ᱾ ᱱᱚᱣᱟ ᱫᱚ ᱪᱮᱫ ᱠᱟᱛᱷᱟ ᱠᱟᱱ ᱛᱟᱵᱚᱱᱟ? ᱚᱱᱟᱛᱮ ᱵᱟᱱᱟ ᱦᱚᱲ ᱜᱮ ᱩᱭᱦᱟᱹᱨ ᱵᱤᱱ, ᱱᱚᱣᱟ ᱵᱷᱳᱴ ᱢᱳᱴ ᱠᱟᱛᱷᱟ ᱫᱚ ᱵᱟᱹᱜᱤ ᱵᱤᱱ, ᱟᱨ ᱪᱮᱫ ᱞᱮᱠᱟᱛᱮ ᱱᱟᱯᱟᱭ ᱵᱚᱱ ᱛᱟᱦᱮᱱᱟ ᱚᱱᱟ ᱦᱚᱨ ᱰᱟᱦᱟᱨ ᱛᱮ ᱦᱤᱡᱩᱜ ᱫᱚᱨᱠᱟᱨ᱾ ᱥᱮ ᱪᱮᱫ ᱵᱤᱱ ᱢᱮᱱᱮᱜᱼᱟ? ᱟᱪᱪᱷᱟ ᱜᱚᱢᱠᱮ, ᱴᱷᱤᱠ ᱜᱮᱭᱟ, ᱛᱟᱦᱚᱞᱮ ᱡᱚᱦᱟᱨ ᱜᱮ, ᱟᱹᱵᱤᱱᱟᱜ ᱠᱟᱛᱷᱟ ᱜᱮᱞᱤᱧ ᱟᱸᱡᱚᱢ ᱠᱮᱜᱼᱟ ᱛᱚᱵᱮ᱾ ᱯᱟᱞᱴᱚᱱ ᱫᱟᱫᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ᱾ ᱪᱮᱫ ᱞᱮᱠᱟᱛᱮ ᱯᱟᱞᱴᱚᱱ ᱫᱟᱫᱟ ᱡᱤᱱᱫᱟᱵᱟᱫ ᱟᱨ ᱛᱟᱭᱚᱢ ᱛᱮ ᱢᱩᱪᱟᱹᱫ ᱨᱮᱢ ᱢᱮᱱᱮᱜᱼᱟ? ᱱᱩᱭ ᱯᱟᱨᱟᱭ ᱥᱟᱞᱮᱱᱰᱟᱨᱚᱜ ᱠᱟᱱᱟ᱾ ᱥᱚᱲᱟ, ᱟᱯᱮ ᱫᱚ ᱨᱮᱸᱜᱷᱟ᱾ ᱟᱫᱚ ᱯᱟᱞᱴᱚᱱ ᱫᱟᱫᱟ ᱯᱟᱨᱟ ᱫᱟᱲᱮᱭᱟᱜᱼᱟᱭ᱾ ᱟᱯᱮ ᱫᱚ ᱨᱮᱸᱜᱷᱟ, ᱠᱚᱠᱞᱚ, ᱪᱮᱫ ᱦᱚᱸ ᱵᱟᱯᱮ ᱵᱩᱡᱷᱟᱹᱣ ᱫᱟᱲᱮᱭᱟᱜ ᱠᱟᱱᱟ᱾ ᱟᱯᱮ ᱞᱮᱠᱟ ᱨᱮᱸᱜᱷᱟ ᱠᱚ ᱠᱷᱟᱹᱛᱤᱨ ᱛᱮᱜᱮ ᱱᱚᱜᱼᱚ ᱱᱚᱝᱠᱟ ᱟᱹᱛᱩ ᱴᱚᱞᱟ ᱯᱟᱲᱟ ᱤᱭᱟᱹᱜ ᱠᱟᱱ, ᱵᱟᱹᱲᱤᱡᱚᱜ ᱠᱟᱱ᱾ ᱟᱢ ᱪᱮᱫ ᱮᱢ ᱢᱮᱱᱮᱜᱼᱟ? ᱱᱚᱣᱟ ᱠᱟᱛᱷᱟ ᱨᱮᱢ ᱨᱮᱵᱮᱱ ᱠᱟᱱᱟ ᱥᱮ ᱵᱟᱝ? ᱦᱚᱸ, ᱨᱮᱵᱮᱱ ᱮᱱᱟᱞᱤᱧ᱾ ᱡᱟᱦᱟᱸᱭ ᱜᱮ ᱢᱤᱫ ᱦᱚᱲ ᱡᱤᱛᱠᱟᱹᱨᱚᱜ ᱞᱟᱹᱜᱤᱫ ᱱᱤᱛ ᱢᱟᱵᱤᱱ ᱛᱤᱸᱜᱩ ᱴᱷᱤᱠ ᱟᱠᱟᱱᱟ, ᱱᱤᱛ ᱛᱤᱸᱜᱩ ᱴᱷᱤᱠ ᱠᱟᱛᱮ ᱱᱤᱛ ᱢᱟ ᱦᱟᱸᱜ ᱣᱤᱫᱰᱨᱚ ᱞᱟᱹᱜᱤᱫ ᱦᱚᱸ ᱚᱱᱟ ᱦᱚᱸ ᱪᱟᱵᱟ ᱟᱠᱟᱱᱟ᱾ ᱛᱚᱵᱮ ᱡᱟᱦᱟᱸᱭ ᱜᱮ ᱢᱤᱫ ᱦᱚᱲ ᱡᱤᱛᱠᱟᱹᱨᱚᱜ ᱞᱟᱹᱜᱤᱫ ᱟᱨ ᱚᱱᱟ ᱤᱫᱤ ᱠᱟᱛᱮ ᱱᱮᱭᱟᱣ ᱠᱷᱟᱹᱯᱟᱹᱨᱤ ᱠᱟᱛᱮ ᱫᱚ ᱟᱞᱚᱵᱤᱱ ᱡᱤᱛᱠᱟᱹᱨᱚᱜᱼᱟ᱾ ᱥᱮ ᱪᱮᱫ ᱵᱤᱱ ᱢᱮᱱᱮᱜᱼᱟ? ᱦᱳᱭ᱾ ᱦᱩᱭᱱᱟ ᱱᱚᱣᱟ ᱠᱟᱛᱷᱟ ᱨᱮ? ᱦᱳᱭ᱾ ᱟᱹᱛᱩ ᱴᱚᱞᱟ ᱯᱟᱲᱟ ᱦᱚᱲ ᱟᱞᱚᱵᱤᱱ ᱪᱷᱤᱛᱤ ᱵᱤᱛᱤ ᱠᱚᱣᱟ᱾ ᱚᱠᱚᱭ ᱠᱩᱥᱤᱛᱮ ᱮᱢᱟ ᱵᱤᱱ ᱠᱟᱱᱟ ᱴᱷᱤᱠ ᱜᱮᱭᱟ, ᱵᱟᱭ ᱮᱢᱟ ᱵᱤᱱ ᱠᱷᱟᱱ ᱦᱚᱸ ᱴᱷᱤᱠ ᱜᱮᱭᱟ᱾ ᱟᱨ ᱱᱚᱝᱠᱟ ᱵᱟᱨ ᱯᱮ ᱦᱚᱲ ᱥᱟᱵ ᱠᱟᱛᱮ ᱦᱟᱹᱱᱤ ᱫᱟᱫᱟ ᱡᱤᱛᱠᱟᱹᱨ, ᱱᱟᱹᱭ ᱫᱟᱫᱟ ᱡᱤᱛᱠᱟᱹᱨ, ᱚᱱᱟ ᱫᱚ ᱵᱟᱹᱜᱤ ᱯᱮ᱾ ᱦᱩᱭᱱᱟ? ᱱᱚᱣᱟ ᱠᱟᱛᱷᱟ ᱨᱮ ᱨᱮᱵᱮᱱ? ᱨᱮᱵᱮᱱ᱾ ᱟᱢ ᱦᱚᱸ ᱨᱮᱵᱮᱱ? ᱨᱮᱵᱮᱱ ᱜᱮ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱵᱷᱳᱴ ᱠᱷᱟᱹᱛᱤᱨ ᱫᱚ ᱟᱫᱚ ᱵᱟᱵᱚᱱ ᱱᱮᱭᱟᱣ ᱠᱷᱟᱹᱯᱟᱹᱨᱤ᱾ ᱦᱩᱭᱱᱟ ᱛᱚ? ᱵᱷᱩᱵᱚᱱ, ᱟᱢ ᱦᱚᱧ ᱞᱟᱹᱭᱟᱢ ᱠᱟᱱᱟ, ᱟᱢ ᱠᱩᱥᱤᱛᱮ ᱚᱠᱚᱭ ᱵᱷᱳᱴ ᱮᱢᱚᱜ ᱥᱟᱱᱟᱢᱟ, ᱟᱢ ᱡᱟᱹᱥᱛᱤ ᱚᱠᱚᱭᱮᱢ ᱠᱩᱥᱤᱭᱟᱭᱟ, ᱩᱱᱤ ᱵᱷᱳᱴ ᱮᱢᱟᱭ ᱢᱮ᱾ ᱱᱩᱠᱩ ᱠᱚ ᱦᱚᱨᱚᱵᱚᱨᱚ ᱢᱮᱭᱟ, ᱟᱫᱚ ᱵᱟᱠᱚ ᱦᱚᱨᱚᱵᱚᱨᱚ ᱢᱮᱭᱟ᱾ ᱱᱤᱭᱟᱹ ᱯᱚᱨᱮ ᱱᱚᱣᱟ ᱠᱟᱛᱷᱟ ᱠᱤᱱ ᱵᱩᱡᱷᱟᱹᱣ ᱠᱮᱜᱼᱟ, ᱚᱱᱟ ᱵᱤᱵᱟᱹᱫᱟᱜ ᱫᱚ ᱵᱟᱭ ᱡᱩᱛᱩᱜ ᱠᱟᱱᱟ᱾ ᱟᱢ ᱠᱩᱥᱤᱛᱮ ᱚᱠᱚᱭ ᱮᱢᱚᱜ ᱥᱟᱱᱟᱢᱟ, ᱩᱱᱤᱢ ᱮᱢᱟᱭᱟ, ᱟᱨ ᱟᱹᱠᱤᱱ ᱦᱚᱸ ᱟᱨ ᱵᱟᱠᱚ ᱡᱚᱵᱚᱨᱡᱚᱥᱛᱤ ᱢᱮᱭᱟ᱾ ᱵᱩᱡᱷᱟᱹᱣ ᱮᱱᱟ? ᱛᱚᱵᱮ ᱴᱷᱤᱠ ᱜᱮᱭᱟ, ᱫᱩ ᱟᱯᱮ ᱱᱚᱛᱮ ᱚᱱᱛᱮ ᱪᱟᱞᱟᱜ ᱯᱮ, ᱟᱯᱮ ᱦᱚᱸ ᱫᱩ ᱚᱱᱛᱮ ᱪᱟᱞᱟᱜ ᱯᱮ᱾ ᱫᱩ ᱵᱷᱩᱵᱚᱱ, ᱟᱢ ᱦᱚᱸ ᱚᱲᱟᱜ ᱥᱮᱱ ᱵᱚᱞᱚᱱ ᱢᱮ᱾ ᱫᱩ᱾ ᱫᱮᱞᱟ, ᱯᱟᱞᱴᱚᱱ ᱫᱟᱫᱟ, ᱵᱚᱱ ᱪᱟᱞᱟᱣ ᱞᱮᱱ ᱜᱮ ᱟᱵᱚ ᱱᱚᱛᱮ᱾ ᱫᱩ ᱪᱟᱞᱟᱜ ᱯᱮ, ᱫᱩ ᱪᱟᱞᱟᱜ ᱯᱮ, ᱫᱩ᱾ ᱫᱮᱞᱟ, ᱯᱟᱞᱴᱚᱱ ᱫᱟ᱾ ᱱᱚᱜᱼᱚ ᱱᱚᱝᱠᱟᱱ ᱱᱮᱛᱟ ᱢᱚᱱᱛᱨᱤ ᱠᱷᱟᱹᱛᱤᱨ ᱛᱮᱜᱮ ᱛᱮᱦᱮᱧ ᱥᱟᱱᱛᱟᱲ ᱥᱚᱢᱟᱡᱽ ᱨᱮ ᱡᱮᱛᱮᱭᱟᱜ ᱜᱚᱱᱰᱚᱜᱳᱞ ᱟᱨ ᱡᱮᱛᱮᱭᱟᱜ ᱵᱤᱵᱟᱹᱫ ᱟᱨ ᱡᱮᱛᱮ ᱢᱟᱱᱮ ᱵᱟᱵᱟ ᱨᱮᱭᱟᱜ ᱡᱟᱦᱮᱨ, ᱵᱟᱵᱟ ᱨᱮᱭᱟᱜ ᱢᱟᱹᱡᱷᱤ, ᱱᱩᱜᱼᱩ ᱱᱩᱠᱩ ᱛᱩᱞᱩᱡ ᱠᱷᱟᱹᱛᱤᱨ ᱜᱮᱛᱚ ᱠᱚ ᱵᱮᱱᱟᱜ ᱠᱟᱱᱟ᱾ ᱥᱟᱱᱛᱟᱲ ᱡᱟᱹᱛᱤ ᱪᱮᱫ ᱞᱮᱠᱟᱛᱮ ᱪᱮᱛᱟᱱ ᱥᱮᱫ ᱨᱟᱠᱟᱵᱟ, ᱚᱱᱟ ᱞᱟᱹᱜᱤᱫ ᱩᱭᱦᱟᱹᱨ ᱪᱤᱱᱛᱟᱹ ᱫᱚ ᱵᱟᱹᱱᱩᱜ ᱛᱟᱠᱚᱣᱟ᱾ ᱵᱷᱳᱴ ᱨᱮ ᱫᱟᱲᱮ ᱜᱚᱫ ᱞᱮᱱᱠᱷᱟᱱ ᱜᱮ ᱦᱚᱲᱟᱜ ᱠᱟᱛᱷᱟᱭ ᱵᱩᱡᱷᱟᱹᱣᱟ᱾ ᱵᱤᱱᱟᱹ ᱵᱷᱳᱴ ᱠᱟᱛᱮᱫ ᱜᱮ ᱦᱚᱲᱟᱜ ᱥᱟᱶᱛᱟ ᱥᱚᱢᱟᱡᱽ ᱠᱟᱛᱷᱟ ᱵᱩᱡᱷᱟᱹᱣ ᱢᱮᱥᱮ, ᱦᱚᱲᱟᱜ ᱫᱩᱠ ᱠᱟᱛᱷᱟ ᱵᱩᱡᱷᱟᱹᱣ ᱢᱮᱥᱮ᱾ ᱛᱚᱵᱮ ᱵᱚᱭᱦᱟ ᱠᱚ ᱥᱟᱱᱟᱢ ᱠᱚᱜᱮ ᱟᱹᱞᱤᱧ ᱯᱟᱦᱴᱟ ᱠᱷᱚᱱᱤᱧ ᱪᱤᱨᱜᱟᱹᱞ ᱦᱚᱪᱚᱭᱮᱫ ᱯᱮᱭᱟ᱾ ᱛᱚᱵᱮ ᱱᱚᱝᱠᱟᱱᱟᱜ ᱵᱷᱩᱞ ᱵᱟᱵᱚᱱ ᱠᱟᱹᱢᱤᱭᱟ᱾ ᱟᱵᱚᱣᱟᱜ ᱥᱟᱱᱛᱟᱲ ᱡᱟᱹᱛᱤ ᱫᱚ ᱟᱹᱰᱤ ᱱᱤᱨᱚᱲ ᱡᱟᱹᱛᱤ ᱠᱟᱱᱟ, ᱟᱹᱰᱤ ᱱᱟᱯᱟᱭ ᱡᱟᱹᱛᱤ ᱠᱟᱱᱟ, ᱟᱹᱰᱤ ᱡᱩᱢᱤᱫ ᱢᱮᱱᱟᱜ ᱛᱟᱵᱚᱱᱟ᱾ ᱚᱱᱟ ᱡᱩᱢᱤᱫ ᱵᱟᱵᱚᱱ ᱨᱟᱹᱯᱩᱫᱟ ᱵᱷᱳᱴ ᱠᱷᱟᱹᱛᱤᱨ ᱛᱮ᱾ ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ᱾